ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱵᱷᱤᱰᱤᱭᱳᱧ ᱩᱫᱩᱜ, ᱢᱟᱱᱮ ᱡᱟᱦᱟᱸ ᱵᱷᱤᱰᱤᱭᱳᱧ ᱩᱫᱩᱜ ᱟᱯᱮ ᱞᱟᱹᱜᱤᱫ, ᱚᱱᱟ ᱫᱚ ᱦᱩᱭᱩᱜ ᱠᱟᱱᱟ ᱤᱧ ᱢᱟᱣᱟᱜ ᱠᱤᱪᱮᱱ ᱴᱩᱨ᱾ ᱢᱟᱱᱮ ᱫᱟᱠᱟ ᱚᱲᱟᱜ ᱨᱮ ᱪᱮᱫ ᱠᱚ ᱢᱮᱱᱟᱜ ᱛᱟᱭᱟ, ᱚᱱᱟ ᱠᱚᱧ ᱩᱫᱩᱜ ᱟᱯᱮᱭᱟ᱾ ᱟᱨ ᱪᱚᱞᱚ ᱧᱮᱞ ᱯᱮ᱾ ᱟᱨ ᱱᱚᱜᱼᱚᱭ ᱱᱚᱰᱮ ᱢᱤᱫᱴᱮᱱ ᱫᱩᱣᱟᱹᱨ, ᱨᱟᱱᱱᱟ ᱚᱲᱟᱜ ᱨᱮ ᱵᱚᱞᱚ ᱞᱟᱹᱜᱤᱫ ᱱᱚᱜᱼᱚ ᱱᱚᱣᱟ ᱫᱩᱣᱟᱹᱨ ᱢᱮᱱᱟᱜ ᱛᱟᱭᱟ᱾ ᱟᱨ ᱪᱚᱞᱚ ᱧᱮᱞ ᱯᱮ, ᱚᱱᱛᱮ ᱨᱮ ᱫᱟᱠᱟᱧ ᱪᱚᱸᱫᱟ ᱟᱠᱟᱫᱟ᱾ ᱟᱨ ᱚᱱᱟ ᱥᱟᱫᱟ ᱥᱟᱫᱟ ᱧᱮᱞᱚᱜ ᱠᱟᱱᱟ ᱥᱮ, ᱱᱤᱭᱟᱹ ᱫᱚ ᱦᱩᱭᱩᱜ ᱠᱟᱱᱟ, ᱢᱟᱱᱮ ᱫᱚᱢᱮ ᱢᱩᱡ ᱠᱚᱠᱚ ᱵᱚᱞᱚᱱ ᱠᱟᱱᱟ ᱫᱟᱠᱟ ᱨᱮ, ᱤᱱᱟᱹ ᱦᱚᱛᱮᱡ ᱛᱮ ᱚᱱᱠᱟ ᱞᱮ ᱜᱩᱸᱰᱤ ᱠᱟᱣᱫᱟ᱾ ᱟᱨ ᱯᱨᱚᱛᱷᱚᱢ ᱨᱮᱜᱮ ᱢᱮᱱᱟᱜᱼᱟ ᱵᱷᱮᱱᱰᱤ, ᱛᱟᱨᱯᱚᱨᱮ ᱱᱚᱛᱮ ᱨᱮ ᱢᱮᱱᱟᱜ ᱛᱟᱭᱟ ᱛᱟᱠ, ᱱᱚᱣᱟ ᱠᱚᱨᱮ ᱢᱮᱱᱟᱜᱼᱟ ᱡᱟᱨ ᱠᱚ, ᱦᱟᱱᱟ ᱱᱚᱣᱟ ᱠᱚᱭ ᱫᱚᱦᱚ ᱠᱟᱫᱟ, ᱠᱟᱯ ᱠᱚ, ᱤᱭᱟᱹ ᱠᱚ, ᱥᱩᱱᱩᱢ ᱵᱳᱛᱳᱞ ᱠᱚ᱾ ᱫᱤᱭᱮ ᱚᱱᱟ ᱯᱚᱨᱮ ᱱᱚᱣᱟ ᱫᱷᱟᱨᱮ ᱢᱮᱱᱟᱜ ᱛᱟᱭᱟ ᱛᱷᱟᱹᱨᱤ ᱵᱟᱹᱴᱤ ᱠᱚ, ᱛᱷᱟᱹᱨᱤ ᱵᱟᱹᱴᱤ, ᱜᱮᱥ, ᱟᱨᱚ ᱚᱱᱛᱮ ᱨᱮ ᱚᱱᱠᱟᱭ ᱟᱠᱟ ᱟᱠᱟᱫᱟ᱾ ᱟᱨ ᱵᱟᱲᱟᱭ ᱜᱮᱭᱟᱯᱮ ᱟᱵᱚᱣᱟᱜ ᱨᱟᱱᱱᱟ ᱚᱲᱟᱜ ᱨᱮᱫᱚ ᱪᱮᱫ ᱠᱚ ᱛᱟᱦᱮᱱ ᱜᱮᱭᱟ, ᱮᱠᱫᱚᱢ ᱟᱹᱰᱤ ᱠᱤᱪᱷᱩ, ᱛᱷᱟᱹᱨᱤ ᱵᱟᱹᱴᱤ, ᱪᱟᱣᱞᱮ, ᱪᱩᱞᱦᱟᱹ, ᱜᱮᱥ, ᱮᱢᱟᱱ ᱮᱢᱟᱱ ᱠᱚ ᱟᱨᱦᱚᱸ᱾ ᱟᱨ ᱱᱚᱛᱮ ᱨᱮᱫᱚ ᱫᱟᱹᱞ ᱩᱛᱩᱧ ᱪᱚᱸᱫᱟ ᱟᱠᱟᱫᱟ᱾ ᱱᱚᱣᱟ ᱫᱷᱟᱨᱮ ᱦᱚᱸ ᱱᱚᱝᱠᱟ ᱛᱟᱠ ᱢᱮᱱᱟᱜ ᱛᱟᱭᱟ᱾ ᱛᱚ ᱱᱚᱣᱟ ᱫᱷᱟᱨᱮ ᱦᱚᱸ ᱱᱚᱝᱠᱟ ᱛᱟᱠ ᱢᱮᱱᱟᱜ ᱛᱟᱭᱟ, ᱟᱨ ᱱᱚᱣᱟ ᱫᱷᱟᱨᱮ ᱦᱚᱸ, ᱱᱚᱣᱟ ᱫᱷᱟᱨᱮ ᱫᱚ ᱚᱨᱫᱷᱮᱠ, ᱫᱚᱢᱮ ᱫᱚ ᱵᱟᱝ ᱵᱩᱡᱷᱟᱹᱜᱚᱜ ᱠᱟᱱᱟ, ᱚᱨᱫᱷᱮᱠ ᱱᱚᱣᱟ ᱫᱷᱟᱨᱮ ᱠᱟᱸᱛ, ᱚᱨᱫᱷᱮᱠ ᱱᱚᱣᱟ ᱫᱷᱟᱨᱮ᱾ ᱟᱨ ᱱᱚᱝᱠᱟ ᱞᱟᱛᱟᱨ ᱠᱚᱨᱮ ᱦᱚᱸ ᱵᱟᱹᱞᱛᱤ ᱠᱚ, ᱤᱭᱟᱹ ᱠᱚ ᱫᱚᱦᱚ ᱟᱠᱟᱫᱟ᱾ ᱟᱨ ᱚᱱᱟ ᱫᱷᱟᱨᱮ ᱦᱚᱸ ᱢᱮᱱᱟᱜ ᱛᱟᱭᱟ᱾ ᱟᱨ ᱚᱸᱰᱮ ᱢᱤᱫᱴᱮᱡ ᱴᱩᱠᱩᱡ ᱮ ᱟᱠᱟ ᱟᱠᱟᱫᱟ, ᱞᱟᱛᱟᱨ ᱨᱮ ᱢᱮᱱᱟᱜ ᱛᱟᱭᱟ ᱪᱟᱣᱞᱮ ᱵᱚᱥᱛᱟ ᱠᱚ, ᱦᱳᱲᱳ, ᱢᱟᱱᱮ ᱪᱟᱣᱞᱮ ᱵᱚᱥᱛᱟ, ᱦᱚᱞᱚᱝ ᱵᱚᱥᱛᱟ, ᱛᱟᱨᱯᱚᱨᱮ ᱚᱱᱟ ᱴᱩᱠᱩᱡ ᱨᱮ ᱪᱟᱣᱞᱮ ᱢᱮᱱᱟᱜ ᱛᱟᱭᱟ᱾ ᱟᱨ ᱱᱚᱛᱮ ᱨᱤᱧ ᱢᱮᱛᱟᱫ ᱯᱮᱭᱟ ᱫᱟᱠᱟᱭ ᱪᱚᱸᱫᱟ ᱟᱠᱟᱫᱟ᱾ ᱟᱨ ᱵᱷᱟᱜᱮ ᱡᱤᱱᱤᱥ ᱢᱮᱱᱟᱜ ᱛᱟᱭᱟ ᱢᱤᱫᱴᱮᱱ, ᱪᱚᱞᱚ ᱚᱱᱟᱧ ᱩᱫᱩᱜ ᱟᱯᱮ ᱜᱮ᱾ ᱟᱨ ᱱᱚᱜᱼᱚᱭ ᱧᱮᱧᱟᱢ ᱠᱟᱫᱟ ᱯᱮ, ᱱᱚᱰᱮ ᱢᱮᱱᱟᱜ ᱛᱟᱭᱟ ᱨᱚᱥᱩᱱ, ᱟᱹᱰᱤ ᱩᱥᱛᱟᱹᱨ ᱨᱚᱦᱚᱭ ᱞᱮᱫᱟ ᱠᱚ, ᱠᱤᱱᱛᱩ ᱪᱟᱵᱟ ᱦᱮᱡ ᱟᱠᱟᱱᱟ ᱡᱚᱢ ᱡᱚᱢ ᱛᱮ᱾ ᱱᱚᱜᱼᱚᱸᱰᱮ ᱠᱟᱹᱴᱤᱡ ᱢᱮᱱᱟᱜᱼᱟ ᱟᱨ ᱚᱸᱰᱮ ᱫᱩᱣᱟᱹᱨ ᱛᱟᱭᱚᱢ ᱨᱮ ᱠᱟᱹᱴᱤᱡ᱾ ᱟᱨ ᱱᱚᱣᱟ ᱫᱷᱟᱨᱮ ᱢᱮᱱᱟᱜᱼᱟ ᱯᱮᱸᱭᱟᱡᱽ, ᱱᱚᱰᱮ ᱯᱮᱸᱭᱟᱡᱽ ᱮ ᱟᱸᱠᱟᱣ ᱟᱠᱟᱫᱟ᱾ ᱟᱨ ᱱᱤᱭᱟᱹ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾